ᱵᱟᱠᱷᱨᱟ ᱜᱮ ᱤᱧ ᱵᱟᱹᱧ ᱵᱷᱟᱹᱵᱤᱭᱮᱫᱟ ᱡᱮ ᱱᱚᱣᱟ ᱫᱚ ᱢᱤᱫᱴᱮᱱ ᱴᱟᱭᱤᱢ ᱳᱭᱮᱥᱴ ᱠᱟᱱ ᱛᱤᱧᱟᱹ᱾ ᱟᱪᱪᱷᱟ᱾ ᱱᱚᱣᱟ ᱫᱟᱬᱟ ᱠᱟᱛᱮ ᱱᱟᱣᱟᱱ ᱱᱟᱣᱟᱱ ᱱᱚᱞᱮᱡᱽ ᱤᱧ ᱧᱟᱢᱮᱫᱟ᱾ ᱪᱮᱫ ᱠᱟᱨᱚᱱ ᱛᱮ ᱫᱟᱬᱟᱭᱟ? ᱫᱟᱬᱟ ᱠᱟᱛᱮ ᱪᱮᱫ ᱧᱟᱢᱚᱜ ᱠᱟᱱᱟ? ᱱᱟᱥᱮ ᱞᱟᱹᱭ ᱢᱮᱥᱮ᱾ ᱮᱡᱩᱠᱮᱥᱚᱱ ᱞᱟᱹᱜᱤᱫ ᱤᱧ ᱫᱟᱬᱟᱱ ᱠᱟᱱᱟ᱾ ᱤᱧ ᱵᱷᱟᱹᱵᱤᱭᱮᱫᱟ ᱱᱚᱜᱼᱚᱭ 2 ᱥᱟᱞᱤᱧ ᱮᱢ ᱟᱠᱟᱫᱼᱟ, ᱱᱚᱣᱟ 2 ᱥᱟᱞ ᱵᱷᱟᱹᱵᱤᱭᱮᱫᱟᱹᱧ ᱡᱮ ᱱᱚᱣᱟ 2 ᱥᱟᱞ ᱨᱮ ᱡᱟᱦᱟᱸ ᱤᱱᱵᱷᱮᱥᱴ ᱤᱫᱟᱹᱧ, ᱢᱤᱫᱴᱮᱱ ᱠᱳᱨᱥ ᱤᱧ ᱠᱚᱨᱟᱣᱟ᱾ ᱱᱮᱛᱟᱨ ᱟᱹᱰᱤ ᱜᱟᱱ ᱜᱮ ᱧᱮᱞᱚᱜ ᱠᱟᱱᱟ, ᱢᱮᱞᱟ ᱯᱟᱛᱟ ᱠᱚᱨᱮ ᱠᱚ ᱤᱭᱟᱹ ᱟᱠᱟᱱᱟ ᱠᱚ, ᱰᱩᱵᱩᱡ ᱟᱠᱟᱱᱟ ᱠᱚ, ᱯᱟᱹᱣᱨᱟᱹ ᱦᱟᱺᱰᱤ ᱠᱚᱨᱮ ᱠᱚ ᱰᱩᱵᱩᱡ ᱟᱠᱟᱱᱟ᱾ ᱛᱚ ᱩᱱᱠᱩᱧ ᱢᱮᱛᱟ ᱠᱚᱣᱟ ᱡᱮ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱚᱱᱠᱟ ᱵᱚᱭᱦᱟ ᱴᱷᱮᱱ ᱧᱟᱯᱟᱢ ᱦᱚᱪᱚᱭᱮᱫ ᱵᱚᱱᱟ, ᱯᱮᱭᱟ ᱡᱚ ᱵᱚᱞᱮ ᱯᱩᱨᱟᱹ ᱵᱷᱟᱨᱚᱛ ᱨᱮᱱᱟᱜ ᱠᱤᱱ ᱴᱨᱟᱵᱷᱮᱞ, ᱫᱟᱬᱟᱭᱮᱫᱟ ᱥᱟᱭᱠᱮᱞ ᱛᱮ᱾ ᱟᱯᱮ ᱯᱮ ᱧᱮᱞ ᱫᱟᱲᱮᱭᱟᱜ ᱠᱟᱱᱟ, ᱱᱩᱭ ᱫᱚ ᱵᱟᱝᱜᱟᱞ ᱵᱚᱭᱦᱟ, ᱵᱟᱝᱜᱟᱞ ᱨᱮᱱ ᱠᱟᱱᱟᱭ ᱵᱚᱭᱦᱟ, ᱟᱨ ᱱᱩᱭ ᱫᱚ ᱟᱥᱟᱢ ᱨᱮᱱ ᱠᱟᱱᱟᱭ᱾ ᱟᱫᱚ ᱱᱩᱠᱤᱱ ᱫᱟᱬᱟ ᱫᱟᱬᱟ ᱛᱮ ᱚᱠᱟ ᱠᱷᱚᱡ ᱱᱤᱭᱟᱹ ᱮᱱᱛᱮᱫ, ᱱᱩᱭ ᱫᱚ ᱵᱚᱭᱦᱟ ᱫᱚᱭ ᱛᱩᱫ ᱮᱱᱟ ᱵᱟᱝᱜᱟᱞ ᱠᱷᱚᱡ, ᱟᱨ ᱱᱩᱭ ᱵᱟᱝᱜᱟᱞ ᱫᱟᱬᱟ ᱫᱟᱬᱟ ᱛᱮ ᱦᱟᱱᱛᱮ ᱦᱟᱱᱟ ᱠᱮᱨᱞᱟ, ᱟᱨ ᱦᱟᱱᱛᱮ ᱯᱩᱨᱟᱹ ᱚᱱᱟ ᱟᱲᱮ ᱟᱲᱮ ᱛᱮᱠᱤᱱ ᱛᱟᱵ ᱮᱱᱟ ᱱᱟᱛᱮ ᱠᱟᱥᱢᱤᱨ ᱥᱮᱫ᱾ ᱚᱱᱛᱮ ᱚᱱᱠᱟ ᱜᱚᱴᱟ ᱠᱤᱱ ᱫᱟᱬᱟ ᱦᱮᱡ ᱮᱱᱟ, ᱱᱤᱛᱚᱜ ᱵᱤᱦᱟᱨ ᱨᱮᱠᱤᱱ ᱥᱮᱴᱮᱨ ᱟᱠᱟᱱᱟ᱾ ᱟᱫᱚ ᱵᱤᱦᱟᱨ ᱨᱮ ᱱᱚᱰᱮ ᱤᱧ ᱜᱤᱧ ᱧᱟᱢ ᱠᱮᱫᱮ ᱠᱷᱟᱡ, ᱤᱧ ᱵᱟᱲᱟᱭ ᱠᱮᱫ ᱠᱤᱱ ᱱᱚᱰᱮ ᱠᱤᱱ ᱦᱮᱡ ᱟᱠᱟᱱᱟ, ᱟᱫᱚ ᱤᱧ ᱫᱟᱹᱲ ᱠᱟᱛᱮᱧ ᱦᱮᱡ ᱟᱠᱟᱱᱟ᱾ ᱟᱫᱚ ᱱᱩᱠᱤᱱᱟᱜ ᱤᱱᱴᱟᱨᱵᱷᱤᱭᱩ ᱞᱟᱹᱜᱤᱫ, ᱪᱮᱫᱟᱜ ᱪᱚ ᱯᱩᱨᱟᱹ ᱵᱷᱟᱨᱚᱛ ᱠᱤᱱ ᱫᱟᱬᱟᱱ ᱠᱟᱱᱟ, ᱩᱱᱟᱹᱜ ᱦᱚᱥᱞᱟ ᱚᱠᱟ ᱠᱚ ᱦᱮᱡ ᱮᱱᱟ ᱵᱚᱞᱮ ᱚᱱᱟ ᱥᱟᱭᱠᱮᱞ ᱛᱮ᱾ ᱱᱚᱰᱮ ᱢᱟ ᱤᱧ ᱢᱚᱴᱚᱨ ᱥᱮ ᱥᱟᱭᱠᱮᱞ ᱛᱮ ᱞᱟᱸᱜᱟ ᱜᱤᱧ ᱟᱹᱭᱠᱟᱹᱣ 1 ᱜᱷᱚᱱᱴᱟᱧ ᱪᱟᱹᱞᱩ ᱞᱮᱠᱷᱟᱡ ᱢᱟ, ᱟᱨ ᱱᱩᱠᱤᱱ ᱢᱟ ᱥᱟᱭᱠᱮᱞ ᱛᱮᱠᱤᱱ ᱫᱟᱬᱟᱭᱮᱫ ᱠᱟᱱᱟ᱾ ᱟᱹᱰᱤ ᱦᱟᱦᱟᱲᱟ ᱠᱟᱱᱟ ᱠᱟᱛᱷᱟ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱤᱛᱚᱜ ᱤᱧ ᱜᱟᱞᱢᱟᱨᱟᱣ ᱦᱚᱪᱚᱭᱮᱫ ᱵᱮᱱᱟ, ᱱᱤᱭᱟᱹ ᱵᱚᱭᱦᱟ ᱠᱟᱱᱟᱭ, ᱱᱤᱭᱟᱹ ᱵᱟᱝᱜᱟᱞ ᱨᱮᱱ᱾ ᱟᱨ ᱢᱟᱲᱟᱝ ᱨᱮ ᱟᱢᱟᱜ ᱧᱩᱛᱩᱢ ᱞᱟᱹᱭ ᱞᱮᱛᱟᱢ᱾ ᱥᱟᱱᱟᱢ ᱠᱚᱜᱮ ᱡᱚᱦᱟᱨ᱾ ᱱᱚᱣᱟ ANH news Bihar ᱨᱮᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱚᱢᱨᱤᱛ ᱠᱤᱥᱠᱩ, ᱳᱭᱮᱥᱴ ᱵᱮᱝᱜᱚᱞ, ᱠᱷᱚᱲᱚᱜᱽᱯᱩᱨ ᱠᱷᱚᱱ᱾ ᱛᱚ ᱟᱭᱢᱟ ᱡᱟᱭᱜᱟᱢ ᱫᱟᱬᱟ ᱠᱮᱫᱟ, ᱚᱠᱟ ᱠᱚ ᱡᱟᱭᱜᱟ ᱨᱮ ᱟᱢ ᱫᱤᱠᱠᱟᱹᱛ ᱮᱢ ᱟᱹᱭᱠᱟᱹᱣ ᱞᱮᱫᱟ? ᱟᱪᱪᱷᱟ, ᱛᱚ ᱡᱚᱛᱚ ᱠᱷᱚᱱ ᱢᱟᱲᱟᱝ ᱨᱮ ᱱᱚᱣᱟ ᱜᱤᱧ ᱞᱟᱹᱭᱟ ᱡᱮ ᱳᱭᱮᱥᱴ ᱵᱮᱝᱜᱚᱞ ᱠᱷᱚᱱ ᱩᱰᱩᱠ ᱠᱟᱛᱮᱫ ᱱᱤᱛ ᱫᱷᱟᱹᱨᱤᱡ ᱛᱮ 18 ᱜᱚᱴᱟᱝ ᱥᱴᱮᱴ ᱤᱧ ᱫᱟᱬᱟ ᱟᱠᱟᱫᱼᱟ᱾ ᱟᱨ ᱱᱤᱛᱚᱜ ᱢᱤᱱᱟᱹᱧᱟ ᱤᱧᱟᱹᱜ 19 ᱱᱚᱢᱵᱚᱨ ᱨᱟᱡᱽᱡᱚ ᱵᱤᱦᱟᱨ ᱨᱮ᱾ ᱛᱚ ᱚᱲᱟᱜ ᱠᱷᱚᱱ ᱩᱰᱩᱠ ᱠᱟᱛᱮᱫ ᱯᱳᱭᱞᱳ ᱥᱴᱮᱴ ᱛᱟᱦᱮᱸ ᱞᱮᱱ ᱛᱤᱧᱟᱹ ᱡᱷᱟᱲᱠᱷᱚᱸᱰ, ᱤᱱᱟᱹ ᱯᱚᱨᱮ ᱪᱷᱚᱛᱛᱤᱥᱜᱚᱲ, ᱳᱰᱤᱥᱟ, ᱚᱱᱫᱷᱨᱚ ᱯᱨᱚᱫᱮᱥ, ᱛᱮᱞᱮᱝᱜᱟᱱᱟ, ᱛᱟᱢᱤᱞᱱᱟᱰᱩ, ᱠᱮᱨᱟᱞᱟ, ᱠᱚᱨᱱᱟᱴᱚᱠ, ᱜᱳᱣᱟ, ᱢᱚᱦᱟᱨᱟᱥᱴᱨᱚ, ᱢᱚᱫᱽᱫᱷᱚ ᱯᱨᱚᱫᱮᱥ, ᱜᱩᱡᱽᱨᱟᱴ, ᱨᱟᱡᱚᱥᱛᱷᱟᱱ, ᱦᱚᱨᱤᱭᱟᱱᱟ, ᱯᱟᱧᱡᱟᱵᱽ, ᱡᱚᱢᱢᱩ ᱠᱟᱥᱢᱤᱨ, ᱤᱱᱟᱹ ᱯᱚᱨᱮ ᱞᱟᱫᱟᱠᱷ, ᱦᱤᱢᱟᱪᱚᱞ ᱯᱨᱚᱫᱮᱥ, ᱩᱛᱛᱚᱨᱟᱠᱷᱚᱸᱰ, ᱤᱱᱟᱹ ᱯᱚᱨᱮ ᱩᱛᱛᱚᱨ ᱯᱨᱚᱫᱮᱥ, ᱱᱤᱛᱚᱜ ᱵᱤᱦᱟᱨ ᱪᱟᱞᱟᱜ ᱠᱟᱱᱟ᱾ ᱛᱚ ᱱᱚᱣᱟ ᱫᱟᱬᱟ ᱚᱠᱛᱚ ᱨᱮᱫᱚ ᱚᱱᱠᱟ ᱮᱴᱠᱮᱴᱚᱬᱮ ᱫᱚ ᱟᱹᱰᱤ ᱜᱟᱱ ᱦᱩᱭ ᱟᱠᱟᱱᱟ, ᱢᱮᱱᱠᱷᱟᱱ ᱚᱱᱠᱟ ᱢᱟᱨᱟᱝ ᱮᱴᱠᱮᱴᱚᱬᱮ ᱫᱚ ᱵᱟᱝ ᱦᱩᱭ ᱟᱠᱟᱱᱟ ᱡᱮ ᱦᱚᱲ ᱠᱚ ᱥᱟᱶ ᱱᱚᱝᱠᱟ ᱠᱟᱹᱭᱡᱟᱹ ᱠᱷᱟᱹᱯᱟᱹᱨᱤ ᱚᱱᱠᱟᱱ ᱴᱟᱭᱤᱯ ᱫᱚ ᱵᱟᱝᱟ᱾ ᱢᱮᱱᱠᱷᱟᱱ ᱤᱧᱟᱹᱜ ᱡᱟᱦᱟᱸ ᱯᱟᱨᱥᱚᱱᱟᱞ ᱢᱤᱫᱴᱮᱱ ᱥᱟᱭᱠᱮᱞ, ᱡᱟᱦᱟᱸ ᱯᱩᱭᱞᱩ ᱥᱟᱭᱠᱮᱞ ᱛᱤᱧ ᱩᱰᱩᱠ ᱞᱮᱱᱟ, ᱚᱱᱟ ᱟᱸᱡᱚᱢ ᱯᱮ ᱱᱟᱥᱮᱭᱟᱜ, ᱵᱚᱭᱦᱟ ᱱᱤᱛᱚᱜ ᱫᱟᱬᱟᱭᱮᱫᱟ ᱵᱚᱞᱮ, ᱟᱨ ᱠᱟᱹᱢᱤ ᱞᱮᱫᱟ, ᱠᱟᱹᱢᱤ ᱠᱟᱛᱮ ᱚᱸᱰᱮ ᱠᱷᱚᱡ ᱵᱚᱞᱮ ᱪᱮᱫ ᱠᱟᱨᱚᱱ ᱛᱮᱢ ᱠᱟᱹᱢᱤ ᱞᱮᱫᱟ, ᱪᱮᱫ ᱫᱤᱠᱠᱟᱛ ᱦᱮᱡ ᱟᱢ ᱚᱸᱰᱮ ᱫᱚ? ᱚᱸᱰᱮ ᱮᱠᱪᱩᱭᱮᱞᱤ ᱤᱧᱟᱹᱜ ᱯᱷᱟᱭᱱᱟᱱᱥᱤᱭᱟᱞ ᱯᱨᱚᱵᱞᱮᱢ ᱛᱟᱦᱮᱸ ᱞᱮᱱ ᱛᱤᱧᱟᱹ᱾ ᱟᱪᱪᱷᱟ᱾ ᱛᱚ ᱡᱟᱦᱟᱸ ᱴᱩᱨ ᱞᱟᱹᱜᱤᱫ ᱡᱟᱦᱟᱸ ᱯᱚᱭᱥᱟ ᱞᱟᱹᱠᱛᱤ ᱠᱟᱱᱟ, ᱛᱚ ᱯᱷᱟᱭᱱᱟᱱᱥᱤᱭᱟᱞ ᱪᱟᱵᱟ ᱞᱮᱱᱟ, ᱛᱚ ᱚᱱᱟ ᱠᱷᱟᱹᱛᱤᱨ ᱜᱮ ᱠᱟᱹᱢᱤ ᱦᱩᱭ ᱞᱮᱱᱟ 10-15 ᱫᱤᱱ ᱚᱸᱰᱮ᱾ ᱟᱪᱪᱷᱟ᱾ ᱛᱚ ᱤᱱᱟᱹ ᱛᱟᱭᱚᱢ ᱡᱟᱦᱟᱸ ᱯᱩᱭᱞᱩ ᱥᱟᱭᱠᱮᱞ ᱛᱤᱧ ᱩᱰᱩᱠ ᱞᱮᱱᱟ, ᱚᱱᱟ ᱥᱟᱭᱠᱮᱞ ᱦᱚᱸ ᱯᱨᱟᱭ ᱪᱟᱞᱟᱜ ᱪᱟᱞᱟᱜ ᱛᱮ ᱜᱩᱡᱽᱨᱟᱴ ᱥᱴᱮᱴ ᱡᱚᱠᱷᱚᱱ ᱤᱧ ᱥᱮᱴᱮᱨ ᱮᱱᱟ, ᱛᱚ ᱚᱱᱟ ᱥᱟᱭᱠᱮᱞ ᱨᱮᱱᱟᱜ ᱡᱟᱦᱟᱸ ᱞᱟᱦᱟ ᱪᱟᱠᱟ ᱨᱮᱱᱟᱜ ᱨᱤᱢ ᱴᱤᱢ ᱵᱮᱱᱰ ᱞᱮᱱᱟ᱾ ᱛᱚ ᱚᱱᱟ ᱠᱷᱟᱹᱛᱤᱨ, ᱛᱚ ᱟᱨ ᱥᱟᱭᱠᱮᱞ ᱦᱚᱸ ᱟᱹᱰᱤᱜᱟᱱ ᱫᱤᱠᱠᱟᱛ ᱮ ᱫᱮᱠᱷᱟᱣᱮᱫ ᱛᱟᱦᱮᱸᱫ, ᱱᱟᱣᱟᱱ ᱥᱟᱭᱠᱮᱞ ᱡᱟᱹᱨᱩᱨᱤ ᱠᱟᱱ ᱛᱟᱦᱮᱸᱫ᱾ ᱛᱚ ᱚᱱᱟ ᱠᱷᱟᱹᱛᱤᱨ ᱟᱨ ᱚᱲᱟᱜ ᱨᱮᱱᱟᱜ ᱟᱨᱛᱷᱤᱠ ᱥᱛᱷᱤᱛᱤ ᱤᱱᱟᱹᱜ ᱵᱷᱟᱜᱮ ᱵᱟᱝᱟ ᱡᱮ ᱚᱲᱟᱜ ᱠᱷᱚᱱ ᱯᱩᱭᱥᱟᱹ ᱠᱚ ᱠᱳᱞᱟᱹᱧᱟ ᱥᱮ ᱢᱤᱫᱴᱮᱱ ᱱᱟᱣᱟᱱ ᱥᱟᱭᱠᱮᱞ ᱦᱟᱛᱟᱣ, ᱤᱱᱠᱟᱹᱱ ᱥᱛᱷᱤᱛᱤ ᱵᱟᱝ ᱛᱟᱦᱮᱸ ᱞᱮᱱᱟ᱾ ᱛᱚ ᱜᱩᱡᱽᱨᱟᱴ ᱥᱴᱮᱴ ᱨᱮ ᱚᱸᱰᱮ ᱜᱮ ᱟᱵᱚ ᱳᱭᱮᱥᱴ ᱵᱮᱝᱜᱚᱞ ᱨᱮᱱ ᱜᱮ ᱯᱨᱟᱭ ᱥᱟᱱᱛᱟᱲ ᱵᱚᱭᱦᱟ ᱠᱚ ᱠᱟᱹᱢᱤᱭᱮᱫ ᱛᱟᱦᱮᱸᱫ ᱠᱚ, ᱛᱚ ᱩᱱᱠᱩ ᱥᱟᱶ ᱜᱮ ᱩᱱᱠᱩ ᱠᱚᱱᱴᱮᱠᱴ ᱞᱤᱫᱤᱧᱟ ᱠᱚ ᱡᱮ ᱱᱤᱝᱠᱟᱹ ᱱᱤᱝᱠᱟᱹ ᱱᱚᱰᱮ ᱟᱞᱮ ᱢᱮᱱᱟᱜ ᱟᱠᱟᱫ ᱞᱮᱭᱟ ᱟᱨ ᱠᱟᱹᱢᱤᱭ ᱫᱟᱞᱮ, ᱟᱞᱮ ᱥᱟᱶ ᱧᱟᱯᱟᱢ ᱛᱚᱨᱟᱜ ᱢᱮ᱾ ᱛᱚ ᱚᱸᱰᱮ ᱩᱱᱠᱩ ᱥᱟᱶ ᱧᱟᱯᱟᱢ ᱠᱟᱛᱮᱫ, ᱩᱱᱠᱩ ᱥᱟᱶ ᱜᱟᱞᱢᱟᱨᱟᱣ ᱠᱟᱛᱮᱫ, ᱡᱚᱠᱷᱚᱱ ᱧᱮᱞ ᱫᱟᱹᱧ ᱤᱧᱟᱹᱜ ᱥᱟᱭᱠᱮᱞ ᱯᱨᱚᱵᱞᱮᱢ ᱮᱫᱟᱭ, ᱛᱚ ᱚᱸᱰᱮ ᱩᱱᱠᱩ ᱥᱟᱶ ᱞᱟᱜᱽᱵᱷᱟᱜᱽ 40 ᱫᱤᱱᱤᱧ ᱠᱟᱹᱢᱤ ᱞᱮᱜᱼᱟ᱾ 40 ᱫᱤᱱᱮᱢ ᱠᱟᱹᱢᱤ ᱠᱮᱫᱟ? ᱦᱮᱸ, ᱚᱱᱟ ᱢᱤᱫᱴᱮᱱ ᱮᱥᱤᱰ, ᱡᱟᱦᱟᱸ ᱟᱵᱚ ᱡᱟᱢᱤᱱ ᱠᱚᱨᱮ ᱥᱮ ᱵᱟᱹᱫᱽ ᱠᱚᱨᱮ ᱡᱟᱦᱟᱸ ᱥᱟᱨ ᱵᱚᱱ ᱞᱟᱜᱟᱣᱟ, ᱦᱮᱸ, ᱦᱮᱸ᱾ ᱚᱱᱟ ᱥᱟᱨ ᱛᱮᱭᱟᱨᱚᱜ ᱠᱟᱱᱟ᱾ ᱛᱚ ᱠᱟᱹᱡ ᱟᱹᱰᱤ ᱨᱤᱠᱥ ᱨᱮᱱᱟᱜ ᱠᱟᱹᱢᱤ ᱠᱟᱱ ᱛᱟᱦᱮᱸᱫ᱾ ᱚᱸᱰᱮ ᱯᱨᱟᱭ 40 ᱫᱤᱱ ᱠᱟᱹᱢᱤ ᱠᱟᱛᱮᱫ, ᱫᱤᱭᱮ ᱯᱚᱭᱥᱟ ᱮᱠᱟᱴᱴᱷᱟ ᱠᱟᱛᱮᱫ ᱱᱟᱣᱟ ᱱᱟᱣᱟ ᱥᱟᱭᱠᱮᱞ ᱦᱟᱛᱟᱣ ᱠᱟᱛᱮᱫ ᱫᱤᱭᱮ ᱡᱟᱨᱱᱤᱧ ᱠᱚᱱᱴᱤᱱᱤᱭᱩ ᱠᱟᱜᱼᱟ ᱟᱨᱦᱚᱸ᱾ ᱢᱟ ᱧᱮᱞ ᱯᱮ ᱱᱚᱰᱮ ᱛᱤᱱᱟᱹᱜ ᱢᱮᱦᱱᱚᱛ ᱞᱮᱫᱟ, ᱵᱚᱞᱮ 40 ᱫᱤᱱᱮ ᱠᱟᱹᱢᱤ ᱠᱮᱫᱟ ᱱᱤᱭᱟᱹ ᱫᱟᱬᱟ ᱞᱟᱹᱜᱤᱫ ᱛᱮ᱾ ᱪᱮᱫᱟᱜ ᱟᱪᱪᱷᱟ ᱱᱤᱭᱟᱹᱢ ᱫᱟᱬᱟ ᱠᱮᱫᱟ, ᱱᱤᱭᱟᱹ ᱚᱠᱟ ᱠᱷᱚᱱ ᱦᱮᱡ ᱟᱫ ᱢᱮᱭᱟ, ᱵᱚᱞᱮ ᱪᱮᱫᱟᱜ ᱤᱧ ᱫᱟᱬᱟᱱᱟ, ᱪᱮᱫ ᱠᱟᱨᱚᱱ ᱛᱮᱧ ᱫᱟᱬᱟᱭᱟ, ᱫᱟᱬᱟ ᱠᱟᱛᱮ ᱪᱮᱫ ᱮᱢ ᱧᱟᱢᱚᱜ ᱠᱟᱱᱟ, ᱱᱤᱭᱟᱹ ᱱᱟᱥᱮ ᱞᱟᱹᱭ ᱢᱮᱥᱮ᱾ ᱮᱠᱪᱩᱭᱮᱞᱤ ᱠᱟᱹᱴᱤᱡ ᱠᱷᱚᱱᱟᱜ ᱜᱮ ᱢᱤᱫᱴᱮᱱ ᱠᱩᱠᱢᱩ ᱛᱟᱦᱮᱸ ᱞᱮᱱ ᱛᱤᱧᱟᱹ ᱡᱮ ᱟᱵᱚ ᱵᱚᱱ ᱧᱮᱞ ᱧᱟᱢᱟ ᱥᱮ ᱠᱟᱹᱴᱤᱡ ᱡᱚᱠᱷᱚᱱ ᱵᱚᱱ ᱛᱟᱦᱮᱱᱟ, ᱛᱚ ᱧᱮᱞ ᱧᱟᱢᱟᱵᱚᱱ ᱡᱮ ᱡᱮᱢᱚᱱ ᱡᱟᱦᱟᱸ ᱢᱟᱴᱷ ᱠᱚᱨᱮ ᱵᱚᱱ ᱪᱟᱞᱟᱣ ᱠᱟᱱ ᱠᱷᱟᱱ ᱮᱢᱚᱱ ᱧᱮᱞᱚᱜᱼᱟ ᱡᱮᱢᱚᱱ ᱨᱤᱢᱤᱞ ᱴᱟᱜ ᱢᱩᱪᱟᱹᱫ ᱟᱠᱟᱱᱟ, ᱦᱮᱸ ᱥᱮ? ᱛᱚ ᱠᱟᱹᱴᱤᱡ ᱠᱷᱚᱱ ᱜᱮ ᱡᱚᱠᱷᱚᱱ ᱠᱤᱪᱷᱩᱴᱟ ᱪᱟᱞᱟᱜ ᱯᱚᱨ ᱡᱟᱦᱟᱸ ᱥᱮᱫ ᱤᱧ ᱪᱟᱞᱟᱜ ᱠᱟᱱᱟ, ᱨᱤᱢᱤᱞ ᱵᱟᱝ ᱢᱩᱪᱟᱹᱫᱚᱜ ᱠᱟᱱᱟ, ᱞᱟᱹᱭᱫᱟ, ᱱᱚᱣᱟ ᱨᱮᱱᱟᱜ ᱢᱩᱪᱟᱹᱫ ᱚᱠᱟᱨᱮ? ᱦᱮᱸ᱾ ᱛᱚ ᱡᱚᱠᱷᱚᱱ ᱢᱟᱨᱟᱝ ᱠᱟᱛᱮᱧ ᱟᱹᱭᱠᱟᱹᱣ ᱠᱮᱫᱟ ᱡᱮ ᱨᱤᱢᱤᱞ ᱨᱮᱱᱟᱜ ᱠᱳᱱᱳ ᱢᱩᱪᱟᱹᱫ ᱵᱟᱹᱱᱩᱜ ᱠᱟᱜᱼᱟ᱾ ᱦᱮᱸ᱾ ᱛᱚ ᱢᱤᱫᱴᱮᱱ ᱤᱪᱪᱷᱟᱹ ᱛᱟᱦᱮᱸ ᱞᱮᱱ ᱛᱤᱧᱟᱹ ᱵᱟᱝ ᱫᱤᱥᱚᱢ ᱫᱟᱬᱟ ᱨᱮᱱᱟᱜ᱾ ᱛᱚ ᱠᱟᱹᱴᱤᱡ ᱠᱷᱚᱱᱟᱜ ᱜᱮ ᱤᱪᱪᱷᱟᱹ ᱛᱟᱦᱮᱸ ᱞᱮᱱ ᱛᱤᱧᱟᱹ, ᱥᱚᱠ ᱛᱟᱦᱮᱸ ᱞᱮᱱ ᱛᱤᱧᱟᱹ᱾ ᱛᱚ ᱟᱨ ᱤᱧ ᱦᱚᱸ ᱚᱱᱠᱟ ᱢᱟᱱᱮ ᱥᱴᱩᱰᱮᱱᱴ ᱞᱟᱭᱤᱯᱷ ᱡᱚᱠᱷᱚᱡ ᱛᱟᱦᱮᱸ ᱞᱮᱱ ᱛᱤᱧᱟᱹ, ᱛᱚ ᱯᱟᱲᱦᱟᱜ ᱚᱠᱛᱚ ᱜᱟᱛᱮ ᱜᱤᱫᱽᱨᱟᱹ ᱚᱲᱟᱜ ᱠᱚᱨᱮ ᱪᱟᱞᱟᱣ ᱵᱟᱲᱟ, ᱫᱟᱬᱟ ᱠᱚ ᱟᱹᱰᱤ ᱨᱟᱹᱥᱠᱟᱹ ᱵᱩᱡᱷᱟᱹᱜ ᱛᱟᱦᱮᱸᱫ ᱥᱮ ᱡᱟᱦᱟᱱᱟᱜ ᱠᱚᱨᱮ᱾ ᱛᱚ ᱠᱟᱹᱡ ᱚᱱᱠᱟᱜᱮ ᱟᱹᱰᱤ ᱫᱤᱱ ᱠᱷᱚᱱᱟᱜ ᱜᱮ ᱛᱟᱦᱮᱸ ᱞᱮᱱ ᱛᱤᱧᱟᱹ ᱡᱮ ᱡᱩᱫᱤ ᱱᱚᱝᱠᱟᱛᱮ ᱢᱤᱫ ᱫᱷᱟᱣ ᱤᱱᱰᱤᱭᱟ ᱨᱮᱱᱟᱜ ᱡᱟᱦᱟᱸ ᱟᱵᱚ ᱡᱟᱱᱟᱢ ᱫᱤᱥᱚᱢ ᱛᱟᱵᱚᱱ ᱢᱤᱫ ᱫᱷᱟᱣ ᱡᱩᱫᱤ ᱫᱟᱬᱟ ᱞᱮᱱᱠᱷᱟᱱ ᱟᱹᱰᱤ ᱵᱮᱥ ᱵᱩᱡᱷᱟᱹᱣ ᱠᱚᱜᱼᱟ᱾ ᱛᱚ ᱯᱩᱭᱞᱩ ᱴᱟᱨᱜᱮᱴ ᱛᱟᱦᱮᱸ ᱞᱮᱱ ᱛᱤᱧᱟᱹ ᱵᱟᱭᱤᱠ ᱛᱮ ᱫᱟᱬᱟ ᱨᱮᱱᱟᱜ, ᱢᱮᱱᱠᱷᱟᱱ ᱵᱟᱭᱤᱠ ᱛᱮ ᱡᱩᱫᱤ ᱫᱟᱬᱟ ᱨᱮᱱᱟᱜ ᱤᱱᱰᱤᱭᱟ ᱟᱹᱰᱤᱜᱟᱱ ᱠᱷᱚᱨᱪᱟ ᱢᱮᱱᱟᱜ ᱟᱠᱟᱫᱼᱟ᱾ ᱛᱚ ᱚᱱᱟ ᱠᱷᱟᱹᱛᱤᱨ ᱤᱧ ᱵᱷᱟᱹᱵᱤ ᱠᱮᱜᱼᱟ ᱡᱮ ᱵᱟᱭᱤᱠ ᱛᱮ ᱫᱟᱬᱟ ᱠᱚᱨᱛᱮ ᱜᱮᱞᱮ ᱟᱹᱰᱤᱜᱟᱱ ᱠᱷᱚᱨᱪᱟ ᱢᱮᱱᱟᱜ ᱟᱠᱟᱫᱼᱟ, ᱛᱚ ᱥᱟᱭᱠᱮᱞ ᱵᱟᱝᱠᱷᱟᱱ ᱛᱟᱲᱟᱢ ᱛᱮ᱾ ᱦᱮᱸ᱾ ᱛᱚ ᱥᱟᱭᱠᱮᱞ ᱟᱨ ᱛᱟᱲᱟᱢ ᱛᱮᱢ ᱪᱟᱞᱟᱜ ᱠᱷᱟᱱ ᱤᱱᱰᱤᱭᱟ ᱡᱩᱫᱤ ᱢᱮᱫ ᱛᱮ ᱧᱮᱞ ᱥᱟᱱᱟ ᱢᱮ ᱠᱷᱟᱱ, ᱪᱮᱫ ᱞᱮᱠᱟ ᱴᱨᱟᱰᱤᱥᱚᱱᱟᱞ ᱠᱟᱞᱪᱟᱨ ᱡᱷᱚᱛᱚ ᱠᱤᱪᱷᱩ ᱵᱟᱲᱟᱭ ᱥᱟᱱᱟᱭᱮᱫ ᱢᱮ ᱠᱷᱟᱱ, ᱚᱱᱟ ᱨᱮᱱᱟᱜ ᱡᱷᱚᱛᱚ ᱠᱷᱚᱱ ᱢᱟᱱᱮ ᱵᱮᱥᱴ ᱡᱟᱦᱟᱸ ᱚᱯᱥᱮᱱ, ᱚᱱᱟ ᱫᱚ ᱦᱩᱭᱩᱜ ᱠᱟᱱᱟ ᱛᱟᱲᱟᱢ ᱛᱮ ᱟᱨ ᱵᱟᱝ ᱥᱟᱭᱠᱮᱞ ᱛᱮ᱾ ᱚᱱᱟ ᱠᱷᱟᱱ ᱫᱷᱤᱨᱮ ᱫᱷᱤᱨᱮᱢ ᱪᱟᱞᱟᱜᱼᱟ᱾ ᱟᱵᱟᱨ ᱪᱟᱞᱟᱣ ᱪᱟᱞᱟᱣ ᱛᱮ ᱚᱠᱟ ᱠᱚᱨᱮᱱᱟᱜ ᱪᱮᱫ ᱢᱮᱱᱟᱜᱼᱟ ᱵᱟᱹᱱᱩᱜ ᱠᱚ ᱧᱮᱞ ᱤᱫᱤᱭᱟ, ᱦᱚᱲ ᱠᱚ ᱥᱟᱶ, ᱦᱚᱲ ᱠᱚ ᱠᱩᱞᱤ ᱢᱮᱭᱟ, ᱛᱤᱸᱜᱩ ᱢᱮᱭᱟ ᱠᱚ ᱡᱮ ᱪᱮᱫ ᱮᱢ ᱪᱤᱠᱟᱹᱭᱮᱫᱟ ᱪᱮᱫ ᱵᱟᱝᱟ, ᱩᱱᱠᱩᱣᱟᱜ ᱴᱨᱟᱰᱤᱥᱚᱱᱟᱞ ᱠᱟᱞᱪᱟᱨ ᱠᱚᱦᱚᱸᱢ ᱧᱮᱞᱟ, ᱡᱚᱢ ᱧᱩ ᱠᱚ ᱪᱮᱫ ᱞᱮᱠᱟ ᱠᱚ ᱡᱚᱢᱮᱫᱟ, ᱟᱵᱟᱨ ᱡᱟᱦᱟᱸ ᱠᱚᱨᱮᱢ ᱛᱟᱦᱮᱸ ᱠᱟᱛᱮ ᱩᱱᱠᱩᱣᱟᱜ ᱚᱱᱟ ᱡᱤᱱᱤᱥᱴᱟᱢ ᱴᱮᱥᱴ ᱫᱟᱲᱮᱭᱟᱜᱼᱟ ᱥᱮ ᱚᱱᱟ ᱡᱤᱱᱤᱥᱴᱟᱢ ᱧᱮᱞ ᱫᱟᱲᱮᱭᱟᱜᱼᱟ᱾ ᱛᱚ ᱚᱱᱟ ᱠᱷᱟᱹᱛᱤᱨ ᱜᱤᱧ ᱵᱷᱟᱹᱵᱤ ᱠᱮᱜᱼᱟ ᱡᱮ ᱵᱟᱝ, ᱥᱟᱭᱠᱮᱞ ᱛᱮᱜᱮ ᱫᱟᱬᱟ ᱦᱩᱭᱩᱜᱼᱟ ᱢᱤᱫ ᱫᱷᱟᱣ᱾ ᱟᱨ ᱱᱤᱝᱠᱟᱹᱧ ᱧᱮᱞ ᱵᱟᱲᱟ ᱟᱠᱟᱫ ᱠᱚᱣᱟ ᱡᱮ ᱮᱴᱟᱜ ᱡᱟᱹᱛ ᱠᱚᱨᱮᱱ ᱵᱚᱭᱦᱟ ᱠᱚ ᱫᱟᱬᱟ ᱵᱟᱲᱟᱭᱮᱫᱟ ᱱᱤᱝᱠᱟᱹ, ᱛᱚ ᱱᱚᱝᱠᱟ ᱟᱵᱚ ᱥᱟᱱᱛᱟᱲ ᱫᱚ ᱚᱱᱠᱟ ᱵᱟᱹᱱᱩᱜ ᱠᱟᱜ ᱠᱚᱣᱟ᱾ ᱵᱚᱞᱮ ᱟᱢᱟᱜ ᱢᱚᱛᱞᱚᱵ ᱫᱚ ᱟᱢ ᱵᱚᱞᱮ ᱯᱩᱨᱟᱹ ᱵᱷᱟᱨᱚᱛ ᱫᱤᱥᱚᱢ ᱫᱟᱬᱟᱱᱟ, ᱦᱮᱸ, ᱦᱟᱨ ᱮᱠ ᱥᱚᱢᱟᱡᱽ ᱨᱮᱱᱟᱜ ᱵᱚᱞᱮ ᱡᱚ ᱨᱤᱛᱤ ᱱᱤᱭᱚᱢ ᱠᱟᱱ ᱛᱟᱠᱚᱣᱟ, ᱡᱚᱛᱚ ᱚᱱᱟᱢ ᱵᱟᱰᱟᱭ ᱫᱟᱲᱮᱭᱟᱜᱼᱟ᱾ ᱮᱠᱫᱚᱢ, ᱮᱠᱫᱚᱢ, ᱮᱠᱫᱚᱢ᱾ ᱛᱚ ᱚᱱᱟ ᱠᱚ ᱧᱮᱞ ᱞᱟᱹᱜᱤᱫ ᱜᱮ᱾ ᱟᱨ ᱡᱮ ᱥᱟᱱᱛᱟᱲ ᱦᱩᱭ ᱠᱟᱛᱮ ᱡᱩᱫᱤ ᱢᱤᱫᱴᱮᱱ ᱧᱩᱛᱩᱢ ᱛᱟᱦᱮᱱᱟ, ᱵᱟᱝ ᱢᱤᱫᱴᱮᱱ ᱥᱟᱱᱛᱟᱲ ᱵᱚᱭᱦᱟ, ᱚᱱᱠᱟᱱ ᱠᱤᱪᱷᱩ ᱢᱤᱫᱴᱮᱱ ᱵᱚᱦᱚᱜ ᱨᱮ ᱛᱟᱦᱮᱸ ᱞᱮᱱᱟ, ᱛᱚ ᱪᱚᱞᱚ ᱠᱤᱪᱷᱩ ᱢᱤᱫᱴᱮᱱ ᱠᱚᱨᱟᱣ ᱦᱩᱭᱩᱜᱼᱟ᱾ ᱛᱚ ᱚᱱᱟ ᱩᱫᱽᱫᱮᱥ ᱤᱫᱤ ᱠᱟᱛᱮ ᱜᱮ ᱚᱰᱚᱠ ᱦᱩᱭ᱾ ᱱᱤᱛᱚᱜ ᱟᱢ ᱠᱮᱨᱤᱭᱟᱨ ᱵᱟᱨᱮᱛᱮᱢ ᱫᱟᱬᱟᱱ ᱠᱟᱱᱟ, ᱠᱟᱹᱦᱤ ᱱᱟ ᱠᱟᱹᱦᱤ ᱟᱢᱟᱜ ᱴᱟᱭᱤᱢ ᱮᱢ ᱵᱮᱨᱵᱟᱫ ᱫᱟ᱾ ᱮᱠᱫᱚᱢ᱾ ᱦᱮᱸ, ᱟᱫᱚ ᱱᱤᱛᱚᱜ ᱮᱱᱛᱮ ᱵᱟᱢ ᱵᱟᱹᱦᱩ ᱠᱟᱣᱱᱟ, ᱛᱚ ᱦᱤᱡᱩᱜ ᱠᱟᱱ ᱵᱷᱚᱵᱤᱥ ᱞᱟᱹᱜᱤᱫ ᱛᱮ ᱟᱢ ᱪᱮᱫ ᱮᱢ ᱜᱩᱱᱟᱹᱱ ᱠᱟᱫᱟ, ᱟᱢᱟᱜ ᱴᱟᱭᱤᱢ ᱵᱟᱢ ᱵᱮᱨᱵᱟᱫᱟ ᱱᱤᱭᱟᱹ ᱫᱟᱬᱟ ᱫᱟᱬᱟ ᱛᱮ? ᱮᱠᱪᱩᱭᱮᱞᱤ ᱤᱧᱟᱹᱜ ᱯᱟᱲᱦᱟᱣ ᱠᱚᱢᱯᱞᱤᱴ ᱠᱟᱛᱮᱧ ᱩᱰᱩᱠ ᱟᱠᱟᱱᱟ, ᱟᱨ ᱱᱚᱣᱟ ᱡᱟᱦᱟᱸᱧ ᱫᱟᱬᱟ ᱠᱟᱱᱟ, ᱱᱚᱣᱟ ᱦᱚᱸᱧ ᱵᱷᱟᱹᱵᱤᱭᱮᱫᱟ ᱡᱮ ᱱᱚᱣᱟ ᱫᱚ ᱤᱧᱟᱹᱜ ᱫᱚ ᱮᱢᱱᱤ ᱫᱚ ᱯᱷᱞᱚᱯ ᱵᱟᱝ ᱪᱟᱞᱟᱜ ᱠᱟᱱᱟ ᱥᱮ ᱵᱮᱠᱟᱨ ᱵᱟᱝ ᱪᱟᱞᱟᱜ ᱠᱟᱱᱟ᱾ ᱱᱚᱣᱟ ᱢᱤᱫᱴᱮᱱ ᱮᱡᱩᱠᱮᱥᱚᱱ ᱞᱟᱹᱜᱤᱫ ᱜᱤᱧ ᱫᱟᱬᱟᱱ ᱠᱟᱱᱟ᱾ ᱤᱧ ᱵᱷᱟᱹᱵᱤᱭᱮᱫᱟ ᱱᱚᱜᱼᱚᱭ 2 ᱥᱟᱞᱤᱧ ᱮᱢ ᱟᱠᱟᱫᱼᱟ, ᱱᱚᱣᱟ 2 ᱥᱟᱞ ᱵᱷᱟᱹᱵᱤᱭᱮᱫᱟᱹᱧ ᱡᱮ ᱱᱚᱣᱟ 2 ᱥᱟᱞ ᱨᱮ ᱡᱟᱦᱟᱸ ᱤᱱᱵᱷᱮᱥᱴ ᱤᱫᱟᱹᱧ, ᱢᱤᱫᱴᱮᱱ ᱠᱳᱨᱥ ᱤᱧ ᱠᱚᱨᱟᱣ ᱮᱫᱟ᱾ ᱩᱱᱫᱤᱱᱤᱧ ᱠᱚᱨᱟᱣ ᱟᱠᱟᱫᱼᱟ, ᱡᱮᱧ ᱠᱚᱨᱟᱣ ᱞᱮᱜᱼᱟ, ᱛᱳᱢᱟᱨ ᱛᱷᱤᱭᱳᱨᱤᱧ ᱠᱚᱨᱟᱣ ᱞᱮᱜᱼᱟ, ᱱᱤᱛᱚᱜ ᱯᱨᱮᱠᱴᱤᱠᱮᱞᱤᱧ ᱠᱚᱨᱟᱣ ᱮᱫᱟ᱾ ᱦᱮᱸ, ᱩᱱ ᱥᱚᱢᱚᱭ ᱫᱚ ᱵᱳᱭ ᱨᱤᱧ ᱯᱟᱲᱦᱟᱣ ᱟᱠᱟᱫᱼᱟ, ᱱᱤᱛᱚᱜ ᱤᱧ ᱯᱨᱮᱠᱴᱤᱠᱮᱞᱤᱧ ᱯᱟᱲᱦᱟᱣ ᱮᱫᱟ᱾ ᱛᱚ ᱚᱱᱟ ᱵᱟᱠᱷᱨᱟ ᱜᱮ ᱤᱧ ᱵᱟᱹᱧ ᱵᱷᱟᱹᱵᱤᱭᱮᱫᱟ ᱡᱮ ᱱᱚᱣᱟ ᱫᱚ ᱢᱤᱫᱴᱮᱱ ᱴᱟᱭᱤᱢ ᱣᱮᱥᱴ ᱠᱟᱱ ᱛᱤᱧᱟ᱾ ᱟᱪᱪᱷᱟ᱾ ᱱᱚᱣᱟ ᱫᱟᱬᱟ ᱠᱟᱛᱮ ᱱᱟᱣᱟᱱ ᱱᱟᱣᱟᱱ ᱱᱚᱞᱮᱡᱽ ᱤᱧ ᱧᱟᱢ ᱮᱫᱟ ᱥᱮ ᱱᱟᱣᱟᱱ ᱱᱟᱣᱟᱱ ᱡᱤᱱᱤᱥ ᱤᱧ ᱧᱮᱞ ᱮᱫᱟ, ᱚᱱᱟ ᱢᱤᱫᱴᱮᱱ ᱱᱚᱞᱮᱡᱽ ᱨᱮᱜᱮ ᱧᱩᱨᱩᱜ ᱠᱟᱱᱟ᱾ ᱵᱟᱹᱠᱤ ᱤᱱᱟᱹ ᱯᱚᱨᱮ ᱚᱲᱟᱜ ᱥᱮᱱ ᱠᱟᱛᱮ ᱫᱤᱭᱮ ᱡᱟᱦᱟᱱᱟᱜ ᱱᱚᱠᱨᱤ ᱵᱚᱠᱨᱤ ᱧᱮᱞ ᱦᱩᱭᱩᱜᱼᱟ, ᱠᱟᱹᱢᱤ ᱠᱟᱡᱽ ᱠᱚᱦᱚᱸ ᱧᱮᱞ ᱦᱩᱭᱩᱜᱼᱟ᱾ ᱦᱮᱸ᱾ ᱟᱪᱪᱷᱟ, ᱚᱲᱟᱜ ᱨᱮᱢ ᱛᱩᱫ ᱮᱱᱟ, ᱚᱲᱟᱜ ᱨᱮ ᱡᱚᱛᱚ ᱜᱚᱜᱚ ᱵᱟᱵᱟ ᱛᱟᱠᱚ ᱡᱚᱛᱚ ᱢᱮᱱᱟᱜ ᱠᱚᱣᱟ᱾ ᱦᱮᱸ, ᱦᱮᱸ᱾ ᱟᱫᱚ ᱪᱤᱠᱟᱛᱮ ᱩᱱᱟᱹᱜ ᱫᱤᱞ ᱠᱚ ᱵᱚᱞᱮ ᱜᱤᱫᱽᱨᱟᱹ ᱠᱚ ᱟᱲᱟᱜ ᱠᱮᱫ ᱢᱮᱭᱟ, ᱫᱩ ᱪᱟᱞᱟᱜ ᱟᱪᱪᱷᱟ ᱫᱤᱥᱚᱢ ᱫᱟᱬᱟᱭ ᱢᱮ ᱥᱟᱭᱠᱮᱞ ᱛᱮ? ᱜᱚᱜᱚ ᱵᱟᱵᱟ ᱵᱚᱞᱮ ᱛᱤᱱᱟᱹᱜ ᱦᱤᱢᱢᱚᱛ ᱵᱚᱞᱮ, ᱵᱟᱠᱷᱟᱡ ᱫᱚ ᱤᱧ ᱱᱤᱛᱚᱜ ᱤᱧ ᱩᱰᱩᱠ ᱞᱮᱱ ᱠᱷᱟᱡ ᱵᱟᱨᱦᱮ ᱠᱷᱚᱡ, ᱩᱱᱤ ᱚᱠᱟᱨᱮ ᱧᱟᱢᱟ? ᱮᱠᱫᱚᱢ᱾ ᱪᱮᱫ ᱮᱢ ᱪᱤᱠᱟᱭᱮᱫᱟ? ᱟᱢ ᱦᱚᱸᱜᱼᱚᱭ ᱛᱚ 1 ᱥᱟᱞ, 2 ᱥᱟᱞᱮᱢ ᱠᱩᱞᱟᱹᱣ ᱞᱟᱹᱜᱤᱫᱼᱟ, ᱟᱢ ᱪᱤᱠᱟᱛᱮ ᱵᱟᱠᱚ ᱫᱤᱥᱟᱹᱭᱮᱫ ᱢᱮᱭᱟ ᱚᱲᱟᱜ ᱨᱮᱱ, ᱥᱮ ᱟᱢ ᱵᱟᱢ ᱫᱤᱥᱟᱹᱭᱮᱫ ᱠᱚᱣᱟ? ᱦᱮᱸ, ᱤᱱᱠᱟᱹ ᱢᱟ ᱦᱩᱭᱩᱜ ᱠᱟᱱ ᱜᱮᱭᱟ᱾ ᱮᱵᱟᱨ ᱱᱚᱣᱟ ᱡᱟᱦᱟᱸ ᱠᱟᱛᱷᱟ ᱡᱚᱠᱷᱚᱡ ᱯᱩᱭᱞᱩ ᱚᱲᱟᱜ ᱦᱚᱲᱤᱧ ᱢᱮᱛᱟᱜ ᱠᱚᱣᱟ ᱡᱮ ᱱᱤᱝᱠᱟᱹ ᱱᱤᱝᱠᱟᱹ ᱟᱨ ᱥᱟᱭᱠᱮᱞ ᱛᱮ ᱥᱮ ᱚᱱᱠᱟ ᱥᱟᱨᱟ ᱵᱷᱟᱨᱚᱛ ᱫᱤᱥᱚᱢᱤᱧ ᱫᱟᱬᱟᱱ ᱞᱟᱹᱜᱤᱫ᱾ ᱛᱚ ᱚᱲᱟᱜ ᱦᱚᱲ ᱠᱚᱦᱚᱸ ᱠᱟᱹᱡ ᱟᱹᱰᱤ ᱜᱟᱱ ᱠᱚ ᱠᱚᱱᱯᱷᱤᱭᱩᱡᱽ ᱞᱮᱱᱟ ᱡᱮ ᱞᱟᱹᱭ ᱫᱟᱠᱚ ᱡᱮ ᱯᱟᱜᱽᱞᱟ ᱴᱟᱜᱽᱞᱟ ᱠᱟᱱᱟᱢ ᱥᱮ ᱪᱮᱫ? ᱦᱮᱸ, ᱡᱮ ᱱᱤᱝᱠᱟᱹ ᱱᱤᱝᱠᱟᱹ ᱫᱟᱬᱟ ᱥᱟᱱᱟᱭᱮᱫ ᱢᱮᱭᱟ, ᱢᱮᱱ ᱱᱚᱣᱟ ᱛᱚ ᱟᱨ ᱢᱟᱢᱩᱞᱤ ᱠᱟᱛᱷᱟ ᱵᱟᱝ ᱠᱟᱱᱟ, ᱥᱟᱭᱠᱮᱞ ᱛᱮ ᱜᱚᱴᱟ ᱫᱤᱥᱚᱢ ᱫᱟᱬᱟᱱᱟ, ᱯᱨᱟᱭ 3 ᱫᱤᱱ ᱞᱟᱜᱟᱜ ᱛᱟᱢᱟ, 3 ᱫᱤᱱ ᱵᱟᱝᱟ, ᱥᱤᱛᱩᱝ ᱢᱮᱱᱟᱜ, ᱡᱟᱹᱯᱩᱫ ᱢᱮᱱᱟᱜ ᱟᱠᱟᱫᱼᱟ, ᱚᱠᱟ ᱠᱚᱨᱮᱢ ᱛᱟᱦᱮᱱᱟ, ᱨᱩᱣᱟᱹ ᱴᱩᱣᱟᱹ ᱡᱩᱫᱤᱢ ᱛᱟᱦᱮᱱᱟ, ᱚᱠᱟ ᱠᱚᱨᱮᱢ ᱛᱟᱦᱮᱱᱟ, ᱟᱨ ᱚᱠᱟ ᱠᱚᱨᱮ, ᱢᱟᱱᱮ, ᱢᱮᱱ ᱵᱮᱯᱟᱨ ᱦᱩᱭᱩᱜ ᱠᱟᱱᱟ ᱪᱮᱫ ᱮᱢ ᱡᱚᱢᱟ, ᱚᱠᱟ ᱠᱚᱨᱮᱢ ᱛᱟᱦᱮᱱᱟ, ᱟᱨ ᱚᱲᱟᱜ ᱦᱚᱲ ᱠᱚ ᱵᱷᱟᱹᱵᱤ ᱠᱮᱜᱼᱟ ᱦᱚᱭᱛᱳ ᱱᱚᱣᱟ ᱡᱤᱱᱤᱥ ᱠᱚᱨᱟᱣ ᱠᱚᱨᱛᱮ ᱜᱮᱞᱮ ᱟᱹᱰᱤᱜᱟᱱ ᱴᱟᱠᱟ ᱞᱟᱹᱠᱛᱤ ᱠᱟᱱᱟ, ᱤᱱᱟᱹᱜ ᱴᱟᱠᱟ ᱟᱢ ᱴᱷᱮᱱ ᱵᱟᱹᱱᱩᱜ ᱠᱟᱜᱼᱟ᱾ ᱛᱚ ᱤᱧ ᱞᱟᱹᱭ ᱵᱟᱝᱟ, ᱡᱟᱹᱥᱛᱤ ᱠᱤᱪᱷᱩ ᱵᱟᱝ ᱞᱟᱜᱟᱜᱼᱟ, ᱤᱧ ᱢᱮᱱᱮᱡᱟ᱾ ᱛᱚ ᱛᱚᱵᱩ ᱠᱚ ᱞᱟᱹᱭ ᱠᱮᱜᱼᱟ, ᱵᱟᱝᱟ ᱵᱟᱝᱟ, ᱵᱟᱝ ᱪᱟᱞᱟᱜ ᱦᱩᱭᱩᱜ ᱛᱟᱢᱟ᱾ ᱯᱨᱟᱭ 6 ᱢᱟᱹᱦᱱᱟᱹ 7 ᱢᱟᱹᱦᱱᱟᱹ ᱞᱟᱜᱟᱣ ᱮᱱᱟ ᱚᱲᱟᱜ ᱦᱚᱲ ᱠᱚ ᱱᱚᱣᱟ ᱫᱟᱬᱟ ᱞᱟᱹᱜᱤᱫ, ᱨᱟᱹᱡᱤ ᱞᱟᱹᱜᱤᱫ᱾ ᱦᱮᱸ, ᱟᱪᱪᱷᱟ, ᱨᱟᱹᱡᱤ ᱦᱚᱪᱚ ᱞᱟᱹᱜᱤᱫ ᱚᱲᱟᱜ ᱨᱮ ᱢᱟᱱᱮ ᱦᱮᱸ, 6-7 ᱢᱟᱹᱦᱱᱟᱹ ᱨᱮ, ᱦᱮᱸ᱾ ᱤᱱᱟᱹ ᱯᱚᱨᱮ ᱡᱚᱠᱷᱚᱱ ᱠᱚ ᱧᱮᱞ ᱠᱮᱜᱼᱟ ᱡᱮ ᱵᱟᱝᱟ ᱠᱤᱪᱷᱩᱛᱮᱭ ᱠᱟᱛᱷᱟ ᱵᱟᱭ ᱟᱸᱡᱚᱢ ᱮᱫᱟ, ᱡᱮ ᱠᱚᱨᱟᱣ ᱜᱮᱭᱟᱭ, ᱟᱨ ᱠᱟᱹᱴᱤᱡ ᱠᱷᱚᱱ ᱜᱮ ᱠᱟᱹᱡ ᱡᱮᱫᱤᱧ ᱛᱟᱦᱮᱱᱟ, ᱡᱟᱦᱟᱸ ᱡᱤᱱᱤᱥᱤᱧ ᱴᱷᱟᱱ ᱟᱠᱟᱫ ᱢᱟᱱᱮᱧ ᱠᱚᱨᱟᱣ ᱜᱮᱭᱟ᱾ ᱛᱚ ᱞᱟᱹᱭ ᱫᱟ ᱴᱷᱤᱠ ᱜᱮᱭᱟ ᱛᱟᱦᱚᱞᱮ, ᱵᱟᱠᱷᱟᱱ ᱟᱭᱳ ᱵᱟᱵᱟ ᱠᱤᱱ ᱵᱷᱟᱹᱵᱤ ᱠᱮᱜᱼᱟ ᱡᱮ ᱱᱤᱛᱚᱜ ᱟᱞᱟᱝ ᱡᱩᱫᱤ ᱵᱟᱞᱟᱝ ᱟᱲᱟᱜ ᱮᱭᱟ, ᱯᱚᱨᱮᱛᱮ ᱟᱞᱟᱝ ᱠᱟᱛᱷᱟ ᱟᱸᱡᱚᱢ ᱟᱞᱟᱝ ᱡᱮ ᱤᱧᱟᱹᱜ ᱢᱤᱫᱴᱮᱱ ᱠᱩᱠᱢᱩ ᱛᱟᱦᱮᱸ ᱞᱮᱱ ᱛᱤᱧᱟᱹ, ᱵᱟᱵᱤᱱ ᱯᱩᱨᱟᱹᱣ ᱦᱚᱪᱚ ᱠᱟᱣᱫᱤᱧᱟ᱾ ᱛᱚ ᱵᱷᱟᱹᱵᱤ ᱵᱟᱲᱟ ᱠᱮᱜᱼᱟ ᱠᱤᱱ, 6-7 ᱢᱟᱹᱦᱱᱟᱹ ᱵᱟᱫ ᱯᱟᱨᱢᱤᱥᱚᱱ ᱠᱤᱱ ᱮᱢᱟᱫᱤᱧᱟ, ᱵᱟᱝ ᱴᱷᱤᱠ ᱜᱮᱭᱟ, ᱟᱨ ᱡᱟᱦᱟᱸ ᱫᱤᱠᱠᱟᱛ ᱦᱩᱭᱩᱜ ᱠᱷᱟᱱ ᱢᱚᱴᱟᱢᱩᱴᱤ, ᱡᱟᱦᱟᱸ ᱠᱚᱨᱮ ᱫᱤᱠᱠᱟᱛ ᱦᱩᱭᱩᱜ ᱠᱷᱟᱱ ᱛᱚ ᱚᱲᱟᱜ ᱦᱮᱡ ᱛᱮᱜᱮ ᱦᱩᱭᱩᱜ ᱛᱟᱢᱟ᱾ ᱛᱚ ᱤᱱᱠᱟᱹᱱ ᱠᱤᱪᱷᱩ ᱮᱜᱽᱨᱤᱢᱮᱱᱴ ᱴᱮᱜᱽᱨᱤᱢᱮᱱᱴ ᱠᱟᱛᱷᱟ ᱵᱟᱛᱨᱟ ᱠᱟᱛᱮᱫ ᱫᱤᱭᱮ ᱯᱟᱨᱢᱤᱥᱚᱱ ᱠᱤᱱ ᱮᱢᱟᱫᱤᱧᱟ, ᱛᱟᱨᱯᱚᱨ ᱱᱚᱜᱼᱚᱭ ᱚᱰᱚᱠ ᱦᱩᱭᱮᱱᱟ᱾ ᱟᱪᱪᱷᱟ, ᱩᱱᱟᱹᱜ ᱮᱢ ᱫᱟᱬᱟᱱ ᱠᱟᱱᱟ, ᱚᱲᱟᱜ ᱠᱷᱚᱱ ᱛᱤᱱᱟᱹᱜ ᱯᱚᱭᱥᱟᱢ ᱚᱰᱚᱠ ᱞᱮᱫ ᱛᱮ? ᱮᱠᱪᱩᱭᱮᱞᱤ ᱯᱷᱟᱥᱴ ᱴᱟᱭᱤᱢ ᱯᱨᱟᱭ 2000 ᱴᱟᱠᱟ ᱤᱫᱤ ᱠᱟᱛᱮᱧ ᱚᱰᱚᱠ ᱞᱮᱱᱟ᱾ ᱛᱟᱨᱯᱚᱨᱮ ᱵᱟᱝ ᱵᱟᱝ ᱛᱮ ᱠᱷᱚᱨᱪᱟ ᱫᱚ ᱦᱩᱭ ᱟᱠᱟᱱ ᱜᱮᱭᱟ ᱟᱹᱰᱤ ᱜᱟᱱ᱾ ᱛᱚ ᱟᱵᱟᱨ ᱢᱟᱡᱷᱮ ᱢᱚᱫᱽᱫᱷᱮ ᱠᱟᱹᱢᱤ ᱦᱚᱸᱧ ᱠᱟᱹᱢᱤ ᱜᱮᱭᱟ᱾ ᱟᱨ ᱚᱲᱟᱜ ᱠᱷᱚᱱ ᱦᱚᱸᱠᱚ ᱠᱚᱞ ᱜᱮᱭᱟ ᱠᱚ ᱡᱚᱠᱷᱚᱡ ᱯᱨᱚᱵᱞᱮᱢ ᱦᱤᱡᱩᱜ ᱠᱷᱟᱡ᱾ ᱦᱮᱸ, ᱮᱠᱫᱚᱢ, ᱮᱠᱫᱚᱢ᱾ ᱚ, ᱟᱭᱢᱟ ᱞᱮᱠᱟᱱ ᱵᱚᱞᱮ ᱮᱴᱠᱮᱴᱚᱬᱮ ᱦᱮᱡ ᱟᱠᱟᱱ ᱜᱮᱭᱟ᱾ ᱦᱮᱸ᱾ ᱚ ᱦᱚᱸ᱾ ᱟᱨ ᱧᱮᱞ ᱯᱮ ᱵᱚᱭᱦᱟ, ᱵᱚᱞᱮ ᱥᱟᱭᱠᱮᱞ ᱛᱮ ᱫᱟᱬᱟ ᱫᱚ ᱢᱟᱢᱩᱞᱤ ᱠᱟᱛᱷᱟ ᱫᱚ ᱵᱟᱝ ᱠᱟᱱᱟ, ᱢᱤᱫᱴᱮᱱ ᱡᱩᱱᱩᱱ ᱦᱳᱱᱟ ᱪᱟᱦᱤᱭᱮ᱾ ᱟᱪᱪᱷᱟ, ᱱᱤᱭᱟᱹ ᱱᱟᱥᱮᱭᱟᱜ ᱵᱚᱛᱚᱨ ᱦᱚᱸ ᱵᱟᱢ ᱟᱹᱭᱠᱟᱹᱣ ᱫᱟ ᱵᱚᱞᱮ ᱫᱤᱥᱚᱢᱤᱧ ᱫᱟᱬᱟᱱᱟ, ᱟᱭᱢᱟ ᱞᱮᱠᱟᱱ ᱡᱟᱭᱜᱟ ᱜᱟᱡᱟᱲ ᱦᱤᱡᱩᱜᱼᱟ ᱥᱮ ᱪᱮᱫ ᱦᱤᱡᱩᱜᱼᱟ, ᱥᱮ ᱟᱭᱢᱟ ᱞᱮᱠᱟᱱ ᱠᱳᱢᱲᱳ ᱠᱚ ᱰᱟᱹᱠᱩ ᱠᱚ ᱦᱤᱡᱩᱜᱼᱟ, ᱩᱱᱠᱩ ᱱᱟᱥᱮᱭᱟᱜ ᱵᱚᱛᱚᱨ ᱵᱟᱢ ᱟᱹᱭᱠᱟᱹᱣ ᱞᱮᱫᱟ ᱟᱢ ᱱᱟᱥᱮ ᱱᱤᱭᱟᱹ ᱫᱤᱥᱚᱢ ᱨᱮ ᱫᱟᱬᱟ ᱛᱮ? ᱟᱪᱪᱷᱟ, ᱤᱱᱠᱟᱹ ᱢᱟ ᱚᱱᱠᱟ ᱵᱩᱡᱷᱟᱹᱜ ᱜᱮᱭᱟ᱾ ᱯᱷᱟᱥᱴ ᱴᱟᱭᱤᱢ ᱡᱚᱠᱷᱚᱱ ᱚᱰᱚᱠ ᱞᱮᱱᱟ ᱟᱹᱰᱤ ᱵᱚᱛᱚᱨ ᱛᱟᱦᱮᱸ ᱞᱮᱱ ᱛᱤᱧᱟᱹ᱾ ᱛᱚ ᱡᱚᱠᱷᱚᱡ ᱯᱳᱭᱞᱳ ᱫᱤᱱᱤᱧ ᱚᱰᱚᱠ ᱮᱱᱟᱧ ᱵᱷᱟᱹᱵᱤ ᱠᱮᱜᱼᱟ, ᱚᱰᱚᱠ ᱠᱟᱛᱮᱱ ᱤᱧ ᱵᱷᱟᱹᱵᱤ ᱠᱮᱜᱼᱟ ᱦᱚᱭᱛᱳᱧ ᱞᱟᱹᱭ ᱞᱮᱜᱼᱟ ᱢᱤᱫᱴᱮᱱ ᱡᱮ ᱡᱳᱥ ᱛᱤᱧ ᱞᱟᱹᱭ ᱞᱮᱜᱼᱟ ᱡᱮ ᱵᱟᱹᱧ ᱫᱟᱬᱟᱱᱟ, ᱡᱮ ᱱᱤᱛᱚᱜ ᱪᱮᱫ ᱤᱧ ᱪᱤᱠᱟᱹᱭᱟ᱾ ᱚᱰᱚᱠ ᱯᱚᱨ ᱵᱷᱟᱹᱵᱤ ᱠᱮᱜᱼᱟᱹᱧ ᱠᱤᱪᱷᱩᱴᱟ ᱯᱚᱨ ᱤᱧ ᱠᱤ ᱥᱟᱹᱦᱤᱧ ᱠᱟᱹᱢᱤᱭᱮᱫᱟ ᱥᱮ ᱜᱟᱞᱟᱛᱤᱧ ᱠᱟᱹᱢᱤᱭᱮᱫᱟ, ᱥᱟᱹᱨᱤᱧ ᱠᱚᱢᱯᱞᱤᱴ ᱫᱟᱲᱮᱭᱟᱜᱼᱟ, ᱚᱱᱠᱟ ᱟᱹᱰᱤ ᱵᱚᱛᱚᱨ ᱛᱟᱦᱮᱸ ᱞᱮᱱ ᱛᱤᱧᱟᱹ᱾ ᱛᱟᱪᱷᱟᱲᱟ ᱢᱤᱫᱴᱮᱱ ᱵᱚᱛᱚᱨ ᱢᱮᱱᱟᱜ ᱠᱷᱟᱡ ᱡᱮ ᱟᱞᱟᱜᱽ ᱥᱴᱮᱴ ᱤᱧ ᱪᱟᱞᱟᱜᱼᱟ, ᱚᱱᱟ ᱠᱚᱨᱮ ᱦᱚᱲ ᱠᱚ ᱮᱠᱥᱮᱯᱴ ᱤᱧᱟ ᱠᱚ ᱥᱮ ᱵᱟᱝᱟ, ᱟᱵᱟᱨ ᱚᱱᱟ ᱠᱚᱨᱮ ᱛᱟᱦᱮᱱ ᱨᱮᱱᱟᱜ ᱡᱟᱭᱜᱟᱧ ᱧᱟᱢᱟ ᱥᱮ ᱵᱟᱝᱟ, ᱡᱩᱫᱤ ᱚᱱᱠᱟ ᱤᱧ ᱥᱟᱶ ᱚᱱᱠᱟ ᱠᱷᱟᱨᱟᱯ ᱠᱤᱪᱷᱩ ᱦᱩᱭᱩᱜᱼᱟ, ᱠᱳᱢᱲᱳ ᱴᱳᱢᱲᱳ᱾ ᱛᱚ ᱵᱚᱛᱚᱨ ᱵᱩᱡᱷᱟᱹᱜ ᱜᱮᱭᱟ᱾ ᱮᱵᱟᱨ ᱛᱚᱵᱩ ᱨᱮᱦᱚᱸ ᱱᱚᱝᱠᱟ ᱢᱤᱫᱴᱮᱱ ᱥᱟᱦᱚᱥ ᱤᱫᱤ ᱠᱟᱛᱮᱫ᱾ ᱟᱨ ᱛᱟᱪᱷᱟᱲᱟ ᱚᱱᱠᱟ ᱧᱤᱫᱟᱹ, ᱧᱩᱛ ᱧᱤᱫᱟᱹ ᱱᱚᱝᱠᱟ ᱦᱚᱸ ᱫᱤᱱ ᱯᱟᱨᱚᱢ ᱟᱠᱟᱱᱟ ᱡᱮ ᱮᱠᱞᱟ ᱜᱮ ᱵᱤᱨ ᱠᱚᱨᱮ ᱠᱟᱴᱟᱣ ᱦᱩᱭ ᱟᱠᱟᱱ ᱛᱤᱧᱟᱹ, ᱮᱠᱞᱟᱧ ᱛᱟᱦᱮᱸ ᱠᱟᱱᱟ, ᱦᱮᱸ᱾ ᱵᱤᱨ ᱛᱟᱞᱟ ᱠᱚᱨᱮ ᱚᱱᱠᱟ ᱛᱟᱦᱮᱸ ᱦᱩᱭ ᱟᱠᱟᱱᱟ᱾ ᱢᱟᱡᱷᱮ ᱢᱚᱫᱽᱫᱷᱮ ᱥᱚᱲᱚᱠ ᱥᱟᱭᱤᱰ ᱠᱚᱨᱮ ᱮᱠᱞᱟ ᱜᱮ ᱢᱤᱱᱟᱹᱧᱟ, ᱵᱮᱥᱤᱨ ᱵᱷᱟᱜᱽ ᱜᱮ ᱚᱱᱠᱟ ᱮᱠᱞᱟ ᱜᱮ᱾ ᱛᱚ ᱡᱟᱦᱟᱸ ᱵᱚᱛᱚᱨ ᱡᱤᱱᱤᱥᱴᱟᱜ ᱫᱚ ᱱᱤᱛᱚᱜ ᱫᱚ ᱢᱚᱱᱮ ᱠᱷᱚᱱ ᱫᱚ ᱚᱴᱟᱝ ᱠᱟᱱᱟ᱾ ᱪᱟᱵᱟᱭᱮᱱᱟ ᱚᱱᱟ ᱫᱚ᱾ ᱚᱴᱟᱝ ᱠᱟᱱᱟ᱾ ᱟᱨ ᱟᱸᱡᱚᱢ ᱠᱮᱫᱟ ᱯᱮ ᱵᱚᱭᱦᱟ, ᱵᱚᱞᱮ ᱧᱮᱞ ᱯᱮ ᱡᱟᱦᱟᱱᱟᱜ ᱠᱟᱹᱢᱤ, ᱟᱨ ᱱᱤᱭᱟᱹ ᱫᱚ ᱟᱹᱰᱤ ᱞᱟᱹᱴᱩ ᱠᱟᱹᱢᱤ ᱠᱟᱱᱟ᱾ ᱪᱮᱫᱟᱜ ᱵᱷᱟᱨᱚᱛ ᱫᱟᱬᱟ ᱫᱚ ᱰᱮᱰᱮ ᱠᱟᱛᱷᱟ ᱫᱚ ᱵᱟᱝ ᱠᱟᱱᱟ, ᱟᱹᱰᱤ ᱞᱟᱹᱴᱩ ᱠᱟᱛᱷᱟ ᱠᱟᱱ ᱜᱮᱭᱟ᱾ ᱚᱱᱟ ᱠᱚᱞᱮ ᱢᱚᱱᱮᱭᱟ ᱢᱤᱫᱴᱮᱱ ᱯᱟᱛᱷᱟᱨ ᱭᱟ ᱫᱷᱤᱨᱤ ᱵᱮᱱᱟᱣ ᱦᱩᱭᱩᱜ ᱠᱟᱱᱟ, ᱛᱚᱵᱮ ᱟᱹᱱᱤᱡ ᱮᱢ ᱫᱟᱬᱟ ᱫᱟᱲᱮᱭᱟᱜᱼᱟ᱾ ᱟᱨᱦᱚᱸ ᱢᱤᱫᱴᱮᱱ ᱵᱚᱭᱦᱟ ᱢᱮᱱᱟᱭᱟ, ᱟᱭᱢᱟ ᱞᱮᱠᱟᱱ ᱠᱟᱛᱷᱟ ᱩᱱᱤ ᱠᱩᱞᱤᱭᱟ᱾ ᱟᱭᱢᱟ ᱟᱹᱰᱤ ᱥᱟᱨᱦᱟᱣ᱾ ᱟᱨ ᱱᱤᱭᱟᱹ ANH ᱱᱩᱭ ᱛᱟᱞᱟ ᱢᱤᱫᱴᱮᱱ ᱠᱩᱪᱷ ᱠᱟᱛᱷᱟᱢ ᱫᱚᱦᱚ ᱠᱮᱫᱟ᱾ ᱟᱪᱪᱷᱟ, ᱥᱚᱢᱟᱡᱽ ᱵᱟᱨᱮᱛᱮ, ᱮᱠ ᱢᱤᱱᱤᱴ, ᱥᱚᱢᱟᱡᱽ ᱵᱟᱨᱮᱛᱮ ᱪᱮᱫ ᱥᱟᱸᱫᱮᱥ ᱮᱢᱟ ᱱᱟᱥᱮ? ᱟᱪᱪᱷᱟ, ᱥᱚᱢᱟᱡᱽ ᱵᱟᱨᱮᱛᱮ ᱱᱚᱣᱟ ᱜᱤᱧ ᱞᱟᱹᱭᱟ, ᱡᱮᱢᱚᱱ ᱡᱟᱦᱟᱸ ᱞᱮᱠᱟ ᱱᱤᱛᱚᱜ ᱧᱮᱞ ᱮᱫᱟ ᱵᱚᱱ, ᱡᱟᱦᱟᱸ ᱤᱧᱟᱹᱜ ᱢᱤᱥᱚᱱ ᱥᱩᱫᱷᱩ ᱫᱟᱬᱟ ᱢᱚᱛᱚ ᱫᱚ ᱵᱟᱝᱟ, ᱥᱟᱶᱛᱮ ᱢᱤᱫᱴᱮᱱ ᱢᱮᱥᱮᱡᱽ ᱤᱫᱤ ᱠᱟᱛᱮᱧ ᱪᱟᱞᱟᱜ ᱠᱟᱱᱟ, ᱡᱟᱦᱟᱸ ᱫᱚ ᱦᱩᱭᱩᱜ ᱠᱟᱱᱟ ᱜᱨᱤᱱ ᱚᱱ ᱥᱮ ᱢᱤᱫᱴᱮᱱ ᱯᱞᱟᱱᱴ ᱴᱨᱤ ᱥᱮᱵᱷ ᱱᱮᱪᱟᱨ᱾ ᱛᱚ ᱡᱟᱦᱟᱸ ᱞᱮᱠᱟ ᱵᱚᱱ ᱧᱮᱞ ᱧᱟᱢ ᱮᱫᱟ ᱡᱮ ᱩᱱ ᱥᱚᱢᱚᱭ, ᱢᱟᱱᱮ ᱡᱩᱫᱤ ᱵᱚᱱ ᱧᱮᱞᱟ ᱡᱮ 4-5 ᱵᱚᱪᱷᱚᱨ ᱢᱟᱲᱟᱝ ᱡᱩᱫᱤ ᱵᱚᱱ ᱧᱮᱞᱟ, ᱩᱱ ᱥᱚᱢᱚᱭ ᱢᱤᱫᱴᱮᱱ ᱥᱮᱭ ᱢᱤᱫᱴᱮᱱ ᱤᱭᱟᱹ ᱨᱮᱵᱚᱱ ᱪᱟᱞᱟᱜ ᱠᱟᱱ ᱛᱟᱦᱮᱸᱫ, ᱜᱚᱨᱚᱢ ᱥᱚᱢᱚᱭ ᱜᱚᱨᱚᱢ, ᱨᱮᱭᱟᱲ ᱥᱚᱢᱚᱭ ᱨᱮᱭᱟᱲ, ᱠᱤᱱᱛᱩ ᱱᱤᱛᱚᱜ ᱮᱢᱚᱱ ᱠᱟᱱᱟ, ᱢᱟᱱᱮ ᱱᱤᱛᱚᱜ ᱨᱮᱭᱟᱲ ᱫᱤᱱ ᱴᱟᱭᱤᱢ ᱪᱟᱞᱟᱜ ᱠᱟᱱᱟ, ᱢᱮᱱᱠᱷᱟᱱ ᱱᱤᱛᱚᱜ ᱜᱚᱨᱚᱢ ᱵᱚᱱ ᱟᱹᱭᱠᱟᱹᱣ ᱮᱫᱟ᱾ ᱦᱮᱸ᱾ ᱟᱨ ᱫᱷᱚᱨᱚ 3-4 ᱥᱟᱞ ᱢᱟᱲᱟᱝ ᱪᱮᱫ ᱞᱮᱠᱟ ᱛᱟᱦᱮᱸ ᱠᱟᱱᱟ, ᱩᱱ ᱥᱚᱢᱚᱭ ᱴᱮᱢᱯᱟᱨᱮᱪᱟᱨ ᱱᱚᱨᱢᱟᱞ ᱛᱟᱦᱮᱸ ᱠᱟᱱᱟ ᱜᱚᱨᱚᱢ ᱫᱤᱱ ᱨᱮ, ᱠᱤᱱᱛᱩ ᱱᱤᱛᱚᱜ ᱮᱢᱚᱱ ᱟᱠᱟᱱᱟ, 45-50 ᱯᱟᱨᱚᱢ ᱜᱚᱫᱚᱜ ᱠᱟᱱᱟ, ᱟᱹᱰᱤ ᱜᱟᱱ ᱜᱚᱨᱚᱢ, ᱜᱚᱨᱚᱢ ᱨᱮ ᱵᱟᱵᱚᱱ ᱛᱟᱦᱮᱸ ᱫᱟᱲᱮᱭᱟᱜ ᱠᱟᱱᱟ᱾ ᱛᱚ ᱚᱱᱟ ᱨᱮᱱᱟᱜ ᱢᱮᱱ ᱠᱟᱨᱚᱱ ᱦᱩᱭᱩᱜ ᱠᱟᱱᱟ ᱫᱟᱨᱮ ᱴᱟᱨᱮ ᱠᱚ ᱢᱟᱜ ᱜᱤᱰᱤᱭ ᱫᱟᱠᱚ᱾ ᱛᱚ ᱚᱱᱟᱜᱮ ᱞᱟᱹᱭ ᱦᱩᱭᱩᱜᱼᱟ ᱡᱮ ᱫᱟᱨᱮ ᱴᱟᱨᱮ ᱟᱵᱚ ᱡᱮᱦᱮᱛᱩ ᱟᱵᱚ ᱡᱟᱦᱟᱸ ᱞᱮᱠᱟ ᱟᱹᱫᱤᱵᱟᱹᱥᱤ, ᱢᱟᱱᱮ ᱵᱤᱨ ᱫᱚ ᱟᱵᱚᱣᱟᱜ ᱜᱮ ᱠᱟᱱᱟ᱾ ᱛᱚ ᱚᱱᱟ ᱠᱚ ᱱᱤᱛᱚᱜ ᱠᱚ ᱡᱮᱢᱚᱱ ᱪᱷᱚᱛᱛᱤᱥᱜᱚᱲ ᱨᱮ ᱟᱸᱡᱚᱢᱚᱜ ᱠᱟᱱᱟ, ᱡᱟᱦᱟᱸ ᱚᱱᱟ ᱵᱤᱨ ᱛᱟᱦᱮᱸ ᱞᱮᱱᱟ, ᱵᱤᱨ ᱠᱚ ᱢᱟᱜ ᱮᱫᱟ ᱠᱚ, ᱡᱟᱦᱟᱸ ᱦᱚᱥᱫᱮᱵ ᱡᱟᱦᱟᱸ ᱵᱤᱨ ᱛᱟᱦᱮᱸ ᱞᱮᱱᱟ, ᱚᱱᱟ ᱠᱚ ᱢᱟᱜ ᱮᱫᱟ ᱠᱚ᱾ ᱦᱮᱸ᱾ ᱛᱚ ᱚᱱᱟ ᱠᱚ ᱢᱟ ᱠᱚ ᱢᱟᱜ ᱮᱫᱟ, ᱚᱱᱟ ᱟᱵᱚ ᱦᱚᱸ ᱞᱟᱹᱠᱛᱤ ᱠᱟᱱ ᱛᱟᱵᱚᱱᱟ ᱠᱷᱩᱫ ᱫᱟᱨᱮ ᱨᱚᱦᱚᱭ ᱨᱮᱱᱟᱜ, ᱡᱟᱛᱮ ᱟᱵᱚᱨᱮᱱ ᱯᱷᱤᱭᱩᱪᱟᱨ ᱡᱮᱱᱟᱨᱮᱥᱚᱱ ᱡᱟᱦᱟᱸᱭ ᱠᱚ ᱟᱵᱚᱨᱮᱱ ᱢᱟᱹᱭ ᱵᱟᱹᱵᱩ ᱠᱚ ᱥᱮ ᱜᱚᱲᱚᱢ ᱠᱚᱲᱟ ᱜᱚᱲᱚᱢ ᱠᱩᱲᱤ ᱠᱚ ᱦᱤᱡᱩᱜ ᱠᱟᱱᱟ ᱠᱚ, ᱩᱱᱠᱩ ᱡᱟᱛᱮ ᱵᱷᱟᱜᱮ ᱴᱷᱤᱠ ᱛᱮᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱚᱠᱥᱤᱡᱮᱱ ᱟᱹᱰᱤ ᱞᱟᱹᱠᱛᱤ ᱠᱟᱱ ᱜᱮᱭᱟ᱾ ᱥᱮ ᱩᱱᱠᱩ ᱡᱟᱛᱮ ᱵᱷᱟᱜᱮ ᱴᱷᱤᱠ ᱠᱚ ᱛᱟᱦᱮᱱ, ᱚᱱᱟ ᱞᱟᱹᱜᱤᱫ ᱫᱟᱨᱮ ᱨᱚᱦᱚᱭ ᱞᱟᱹᱠᱛᱤ ᱠᱟᱱᱟ᱾ ᱚᱱᱟ ᱢᱮᱥᱮᱡᱽ ᱠᱚᱧ ᱮᱢ ᱮᱫᱟ, ᱥᱟᱶ ᱥᱟᱶᱛᱮ ᱥᱠᱩᱞ ᱠᱚᱞᱮᱡᱽ ᱠᱚᱨᱮ ᱦᱚᱸ ᱢᱮᱥᱮᱡᱽ ᱤᱧ ᱮᱢ ᱮᱫᱟ᱾ ᱟᱨ ᱥᱟᱶᱛᱮ ᱱᱚᱣᱟ ᱠᱟᱛᱷᱟᱧ ᱞᱟᱹᱭᱟ, ᱡᱟᱦᱟᱸᱭ ᱟᱵᱚ ᱤᱭᱟᱝ ᱡᱮᱱᱟᱨᱮᱥᱚᱱ, ᱡᱟᱦᱟᱸᱭ ᱤᱭᱩᱛᱷ ᱠᱚ ᱢᱮᱱᱟᱜ ᱟᱠᱟᱫ ᱠᱚᱣᱟ, ᱢᱟᱹᱭ ᱠᱚ ᱵᱟᱹᱵᱩ ᱠᱚ, ᱩᱱᱠᱩᱧ ᱢᱮᱛᱟ ᱠᱚᱣᱟ, ᱱᱮᱛᱟᱨ ᱟᱹᱰᱤ ᱜᱟᱱ ᱜᱮ ᱧᱮᱞᱚᱜ ᱠᱟᱱᱟ, ᱢᱮᱞᱟ ᱯᱟᱛᱟ ᱠᱚᱨᱮ ᱠᱚ ᱤᱭᱟᱹ ᱠᱟᱱᱟ ᱠᱚ, ᱰᱩᱵᱩᱡ ᱟᱠᱟᱱᱟ ᱠᱚ, ᱯᱟᱹᱣᱨᱟᱹ ᱦᱟᱺᱰᱤ ᱠᱚᱨᱮ ᱠᱚ ᱰᱩᱵᱩᱡ ᱟᱠᱟᱱᱟ᱾ ᱛᱚ ᱩᱱᱠᱩᱧ ᱢᱮᱛᱟ ᱠᱚᱣᱟ ᱡᱮ ᱡᱮᱦᱮᱛᱩ ᱟᱵᱚ ᱱᱤᱛᱚᱜ ᱪᱷᱟᱹᱛᱤᱠ ᱡᱟᱦᱟᱸ ᱟᱵᱚ ᱞᱟᱛᱟᱨ ᱨᱮᱠᱚ ᱫᱚᱦᱚ ᱟᱠᱟᱫ ᱵᱚᱱᱟ, ᱛᱚ ᱚᱱᱟ ᱞᱟᱹᱜᱤᱫ ᱚᱱᱟ ᱠᱷᱚᱱ ᱩᱰᱩᱠ ᱨᱮᱱᱟᱜ ᱢᱤᱫᱴᱮᱱ ᱜᱮ ᱡᱟᱦᱟᱸ ᱦᱩᱭᱩᱜ ᱠᱟᱱᱟ ᱢᱮᱱ ᱮᱰᱩᱠᱮᱥᱚᱱ᱾ ᱛᱚ ᱚᱱᱟ ᱮᱰᱩᱠᱮᱥᱚᱱ ᱰᱟᱦᱟᱨ ᱛᱮ ᱪᱟᱞᱟᱜ ᱛᱟᱵᱚᱱ ᱯᱮ, ᱟᱨ ᱱᱚᱣᱟ ᱯᱟᱹᱣᱨᱟᱹ ᱦᱟᱺᱰᱤ ᱠᱚᱫᱚ ᱢᱚᱴᱟᱢᱩᱴᱤ ᱵᱟᱝᱜᱮ ᱵᱷᱟᱹᱜᱤ, ᱮᱠᱵᱟᱨ ᱵᱚᱱᱫᱚᱭ ᱛᱟᱵᱚᱱ ᱯᱮ᱾ ᱟᱨ ᱡᱟᱦᱟᱸ ᱯᱮᱥᱮᱱ ᱢᱮᱱᱟᱜ ᱟᱠᱟᱫ, ᱡᱟᱦᱟᱸ ᱢᱤᱥᱚᱱ ᱢᱮᱱᱟᱜ ᱟᱠᱟᱫ ᱛᱟᱢᱟ, ᱡᱮᱢᱚᱱ ᱡᱟᱦᱟᱸ ᱞᱟᱠᱥ ᱤᱫᱤ ᱛᱮᱢ ᱪᱟᱞᱟᱜ ᱠᱟᱱᱟ, ᱡᱮ ᱤᱧ ᱢᱤᱫᱴᱮᱱ ᱥᱤᱝᱜᱟᱨᱤᱧ ᱛᱮᱭᱟᱨᱚᱜᱼᱟ ᱥᱮ ᱢᱤᱫᱴᱮᱱ ᱯᱞᱮᱭᱟᱨᱤᱧ ᱛᱮᱭᱟᱨᱚᱜᱼᱟ ᱥᱮ ᱢᱤᱫᱴᱮᱱ ᱵᱷᱟᱜᱮ ᱞᱮᱵᱮᱞ ᱨᱤᱧ ᱪᱟᱞᱟᱜᱼᱟ, ᱡᱟᱦᱟᱸ ᱟᱢᱟᱜ ᱯᱮᱥᱮᱱ ᱢᱮᱱᱟᱜ ᱟᱠᱟᱫ, ᱚᱱᱟ ᱯᱮᱥᱮᱱ ᱯᱷᱚᱞᱳᱭ ᱛᱟᱢ᱾ ᱥᱴᱨᱟᱜᱮᱞ ᱱᱚᱝᱠᱟ ᱫᱚ ᱵᱟᱝᱟ ᱡᱮ ᱡᱟᱦᱟᱱᱟᱜ ᱡᱤᱱᱤᱥ ᱠᱟᱹᱡ ᱪᱩᱞᱩᱝ ᱠᱷᱟᱱ ᱜᱮ ᱧᱟᱢᱚᱜᱼᱟ, ᱟᱹᱰᱤ ᱢᱮᱦᱱᱚᱛ ᱢᱮᱱᱟᱜ ᱟᱠᱟᱫ᱾ ᱤᱧ ᱦᱚᱸᱧ ᱫᱟᱬᱟᱱ ᱠᱟᱱᱟ ᱛᱚ, ᱚᱞ ᱤᱱᱰᱤᱭᱟ ᱴᱩᱨ ᱞᱟᱹᱭ ᱫᱟᱢ ᱟᱹᱰᱤ ᱟᱹᱰᱤ ᱞᱚᱜᱚᱱ ᱟᱸᱡᱚᱢᱚᱜ ᱠᱟᱱᱟ ᱚᱞ ᱤᱱᱰᱤᱭᱟ ᱴᱩᱨ, ᱢᱮᱱᱠᱷᱟᱱ ᱫᱟᱬᱟ ᱛᱮ ᱤᱧ ᱵᱩᱡᱷᱟᱹᱣ ᱮᱫᱟ ᱟᱹᱰᱤ ᱨᱚᱠᱚᱢ ᱫᱤᱠᱠᱟᱛ ᱦᱤᱡᱩᱜᱼᱟ, ᱢᱮᱱᱠᱷᱟᱱ ᱡᱟᱦᱟᱸ ᱯᱮᱥᱮᱱ ᱥᱮ ᱡᱟᱦᱟᱸ ᱞᱟᱠᱥ ᱮᱢ ᱫᱚᱦᱚ ᱟᱠᱟᱫᱼᱟ, ᱚᱱᱟ ᱞᱟᱠᱥ ᱛᱟᱭᱱᱚᱢ ᱨᱮᱜᱮ ᱞᱟᱜᱟᱣ ᱠᱚᱜ ᱢᱮ, ᱢᱤᱫ ᱫᱤᱱ ᱢᱤᱫ ᱫᱤᱱ ᱥᱟᱠᱥᱮᱥᱚᱜᱼᱟ, ᱚᱱᱟᱜᱤᱧ ᱞᱟᱹᱭᱟ᱾ ᱟᱹᱰᱤ ᱱᱟᱯᱟᱭ ᱠᱟᱛᱷᱟ᱾ ᱟᱨᱦᱚᱸ ᱵᱚᱭᱦᱟ ᱢᱮᱱᱟᱭᱟ, ᱟᱥᱟᱢ ᱠᱷᱚᱱ ᱢᱮᱱᱟᱭᱟ, ᱟᱫᱚ ᱱᱩᱭ ᱦᱚᱸᱵᱚᱱ ᱜᱟᱞᱢᱟᱨᱟᱣᱟ ᱥᱮ ᱵᱷᱤᱰᱤᱭᱳ ᱚᱯᱷ ᱢᱮ᱾